ᱡᱷᱟᱲᱠᱷᱚᱸᱰ ᱯᱚᱱᱚᱛ ᱨᱮ ᱨᱤᱡᱤᱭᱚᱱᱟᱞ ᱞᱮᱝᱜᱩᱭᱮᱡᱽ ᱨᱮᱱᱟᱜ ᱥᱩᱪᱤ ᱨᱮ ᱵᱷᱳᱡᱽᱯᱩᱨᱤ, ᱢᱟᱜᱷᱟᱭ ᱟᱨ ᱚᱝᱜᱤᱠᱟ ᱵᱷᱟᱥᱟ ᱥᱮᱞᱮᱫ ᱞᱮᱫᱟᱭ ᱦᱮᱢᱚᱱᱛ ᱥᱚᱨᱠᱟᱨ᱾ ᱤᱱᱟᱹ ᱛᱟᱭᱱᱚᱢ ᱯᱚᱱᱚᱛ ᱨᱮ ᱚᱱᱟ ᱵᱤᱨᱩᱫᱷ ᱛᱮ ᱵᱷᱟᱥᱟ ᱵᱤᱵᱟᱫ ᱵᱟᱹᱲᱛᱤ ᱮᱱᱟ᱾ ᱦᱚᱞᱟ ᱱᱚᱣᱟ ᱵᱟᱵᱚᱛ ᱛᱮ ᱦᱮᱢᱚᱱᱛ ᱥᱚᱨᱮᱱ ᱵᱳᱠᱟᱨᱳ ᱟᱨ ᱫᱷᱟᱱᱵᱟᱫᱽ ᱠᱷᱚᱱ ᱵᱷᱳᱡᱽᱯᱩᱨᱤ, ᱢᱟᱜᱷᱟᱭ ᱟᱨ ᱚᱝᱜᱤᱠᱟ ᱵᱷᱟᱥᱟ ᱚᱪᱚᱜ ᱨᱮᱱᱟᱜ ᱟᱸᱫᱮ ᱮᱢ ᱠᱮᱫᱟᱭ᱾ ᱡᱷᱟᱲᱠᱷᱚᱸᱰ ᱯᱚᱱᱚᱛ ᱨᱮ ᱡᱷᱟᱲᱠᱷᱚᱸᱰ ᱥᱚᱨᱠᱟᱨ ᱵᱳᱠᱟᱨᱳ ᱟᱨ ᱫᱷᱟᱱᱵᱟᱫᱽ ᱨᱮ ᱪᱷᱮᱛᱨᱤᱭᱚ ᱵᱷᱟᱥᱟ ᱨᱮᱭᱟᱜ ᱥᱩᱪᱤ ᱨᱮ ᱵᱷᱳᱡᱽᱯᱩᱨᱤ ᱟᱨ ᱢᱟᱜᱷᱟᱭ ᱥᱮᱞᱮᱫ ᱞᱮᱫᱟᱭ᱾ ᱟᱨ ᱤᱱᱟᱹ ᱛᱟᱭᱚᱢ ᱡᱷᱟᱲᱠᱷᱚᱸᱰ ᱯᱚᱱᱚᱛ ᱨᱮ ᱱᱚᱣᱟ ᱠᱤᱱ ᱵᱷᱟᱥᱟ ᱥᱮᱞᱮᱫ ᱟᱠᱟᱱ ᱛᱮ ᱚᱸᱰᱮ ᱨᱮᱱ ᱢᱩᱞ ᱦᱚᱲ ᱟᱨ ᱟᱹᱫᱤᱵᱟᱹᱥᱤ ᱦᱚᱲ ᱠᱚ ᱢᱟᱨᱟᱝ ᱦᱩᱞᱥᱟᱹᱭ ᱠᱚ ᱥᱟᱯᱲᱟᱣ ᱞᱮᱫᱼᱟ ᱟᱨ ᱥᱚᱨᱠᱟᱨ ᱵᱤᱨᱩᱫᱷ ᱨᱮ ᱦᱩᱞᱥᱟᱹᱭ ᱞᱮᱫᱼᱟ ᱠᱚ᱾ ᱡᱷᱟᱲᱠᱷᱚᱸᱰ ᱯᱚᱱᱚᱛ ᱨᱮ ᱫᱤᱱ ᱠᱟ ᱫᱤᱱ ᱵᱟᱹᱲᱛᱤ ᱤᱫᱤᱜ ᱠᱟᱱ ᱛᱟᱦᱮᱱᱟ ᱵᱷᱟᱥᱟ ᱵᱤᱵᱟᱫ ᱤᱫᱤ ᱠᱟᱛᱮ ᱦᱚᱞᱟ ᱨᱟᱸᱪᱤ ᱨᱮᱭᱟᱜ ᱯᱨᱚᱡᱮᱠᱴ ᱵᱷᱚᱵᱚᱱ ᱨᱮ ᱡᱷᱟᱲᱠᱷᱚᱸᱰ ᱦᱮᱢᱚᱱᱛ ᱥᱚᱨᱮᱱᱟᱜ ᱟᱹᱭᱩᱨ ᱛᱮ ᱢᱤᱫ ᱫᱩᱯᱲᱩᱵ ᱠᱚ ᱨᱟᱹᱲ ᱞᱮᱫᱼᱟ᱾ ᱱᱚᱣᱟ ᱫᱩᱯᱲᱩᱵ ᱨᱮ ᱥᱮᱴᱮᱨ ᱠᱚ ᱛᱟᱦᱮᱸ ᱠᱟᱱᱟ ᱯᱚᱱᱚᱛ ᱢᱚᱱᱛᱨᱤ ᱟᱞᱚᱢᱜᱤᱨ ᱟᱞᱚᱢ, ᱡᱮᱮᱢᱮᱢ ᱵᱤᱫᱷᱟᱭᱚᱠ ᱥᱚᱵᱤᱛᱟ ᱢᱟᱦᱟᱛᱚ, ᱢᱟᱨᱮ ᱵᱤᱫᱷᱟᱭᱚᱠ ᱡᱳᱜᱮᱱᱫᱨᱚ ᱢᱟᱦᱟᱛᱚ ᱟᱨᱦᱚᱸ ᱮᱢᱟᱱ ᱠᱚ᱾ ᱱᱚᱣᱟ ᱫᱩᱯᱲᱩᱵ ᱨᱮ ᱱᱚᱣᱟ ᱠᱟᱰᱨᱮ ᱠᱚ ᱦᱟᱛᱟᱣ ᱠᱮᱫᱟ ᱡᱮ ᱱᱤᱛ ᱡᱟᱦᱟᱸ ᱵᱟᱱᱟᱨ ᱦᱚᱱᱚᱛ ᱨᱮ ᱵᱷᱳᱡᱽᱯᱩᱨᱤ ᱟᱨ ᱢᱟᱜᱷᱟᱭ ᱵᱷᱟᱥᱟ ᱡᱟᱦᱟᱸ ᱪᱷᱮᱛᱨᱤᱭᱚ ᱵᱷᱟᱥᱟ ᱥᱩᱪᱤ ᱨᱮᱠᱚ ᱥᱮᱞᱮᱫ ᱞᱮᱫᱟ, ᱚᱱᱟ ᱠᱚ ᱚᱪᱚᱜ ᱠᱮᱫᱟ᱾ ᱟᱨ ᱱᱤᱛ ᱵᱳᱠᱟᱨᱳ ᱟᱨ ᱫᱷᱟᱱᱵᱟᱫᱽ ᱨᱮ ᱪᱷᱮᱛᱨᱤᱭᱚ ᱵᱷᱟᱥᱟ ᱨᱮᱭᱟᱜ ᱥᱩᱪᱤ ᱨᱮ ᱱᱟᱜᱽᱯᱩᱨᱤ, ᱠᱩᱨᱢᱟᱞᱤ, ᱠᱷᱳᱨᱴᱟ, ᱩᱨᱫᱩ, ᱵᱟᱝᱞᱟ ᱵᱷᱟᱥᱟ ᱠᱚ ᱫᱚᱦᱚ ᱟᱠᱟᱫᱟ᱾ ᱯᱚᱱᱚᱛ ᱨᱮ ᱵᱷᱟᱥᱟ ᱵᱤᱵᱟᱫ ᱵᱟᱹᱲᱛᱤ ᱤᱫᱤ ᱠᱟᱱᱛᱮ ᱦᱮᱢᱚᱱᱛ ᱥᱚᱨᱠᱟᱨᱟᱜ ᱱᱚᱣᱟ ᱢᱟᱨᱟᱝ ᱠᱟᱰᱮᱨ᱾ ᱵᱤᱭᱩᱨᱳ ᱨᱤᱯᱳᱨᱴ, ᱯᱨᱟᱭᱤᱢ ᱴᱤᱵᱷᱤ᱾